ᱱᱤᱛᱚᱜ ᱵᱟᱲᱜᱮ ᱨᱮ ᱢᱮᱱᱟᱜ ᱞᱮᱭᱟ ᱥᱟᱱᱟᱢ ᱠᱚᱜᱮ᱾ ᱚᱱᱛᱮ ᱨᱮ ᱩᱱᱤ ᱢᱮᱱᱟᱭᱟ, ᱱᱚᱛᱮ ᱨᱮ ᱫᱤᱫᱤ ᱢᱮᱱᱟᱭᱟ᱾ ᱱᱚᱣᱟ ᱰᱷᱮᱞᱠᱟ ᱰᱷᱮᱞᱠᱟᱣᱟᱜ ᱠᱤᱱ ᱯᱚᱥᱟᱜ ᱠᱟᱜ ᱠᱟᱱᱟ᱾ ᱱᱚᱛᱮ ᱨᱮ ᱥᱤ ᱦᱚᱪᱚᱭᱮ ᱠᱟᱱᱟᱞᱮ ᱟᱨ ᱢᱤᱫ ᱡᱚᱠᱷᱮᱡ ᱱᱟᱦᱮᱞ ᱛᱮ᱾ ᱞᱟᱛᱟᱨ ᱨᱮ ᱫᱟᱵᱟᱣ ᱟᱠᱟᱱ ᱛᱟᱦᱮᱱᱟ ᱥᱮ, ᱚᱱᱟ ᱠᱚ ᱯᱷᱤᱨ ᱩᱴᱠᱟ ᱨᱩᱣᱟᱹᱲ ᱠᱟᱜ ᱠᱟᱱᱟ ᱦᱟᱸᱜ᱾ ᱚᱱᱟ ᱫᱚ ᱟᱨᱚ ᱵᱮᱥᱛᱮ ᱨᱚᱦᱚᱲ ᱧᱚᱜᱚᱜᱼᱟ, ᱜᱷᱟᱥ ᱠᱚᱦᱚᱸ ᱜᱚᱡᱚᱜᱼᱟ᱾ ᱟᱥᱚᱞ ᱛᱮᱜᱮ ᱥᱤ ᱦᱚᱪᱚᱭᱮ ᱠᱟᱱᱟ ᱦᱟᱸᱜ᱾ ᱱᱤᱛᱚᱜ ᱜᱮ ᱦᱟᱸᱜ ᱥᱟᱹᱨᱭᱟᱹ ᱜᱚᱫ ᱠᱟᱜᱼᱟ ᱞᱮ ᱦᱟᱸᱜ᱾ ᱱᱩᱭ ᱢᱩᱱᱩ ᱠᱟᱱᱟᱭ, ᱢᱩᱱᱩ ᱟᱡ ᱱᱟᱱᱟᱡᱤ ᱠᱟᱱᱟᱭ ᱦᱟᱹᱱᱤ ᱫᱚ, ᱩᱱᱤ ᱜᱮᱞᱮ ᱥᱤ ᱦᱚᱪᱚᱭᱮ ᱠᱟᱱᱟ, ᱢᱩᱱᱩ ᱟᱡ ᱱᱟᱱᱟᱡᱤ ᱜᱮ᱾ ᱟᱠᱚᱣᱟᱜ ᱥᱤ ᱞᱟᱹᱜᱤᱫ ᱠᱚ ᱟᱹᱜᱩ ᱞᱮᱫᱮᱭᱟ ᱰᱟᱝᱨᱟ ᱠᱚ, ᱚᱱᱟ ᱛᱮᱜᱮ ᱯᱷᱤᱨ ᱟᱞᱮ ᱦᱚᱸᱞᱮ ᱞᱟᱹᱭ ᱟᱫᱮ ᱠᱟᱱᱟ, ᱱᱚᱰᱮ ᱢᱤᱫ ᱠᱟᱹᱴᱤᱡ ᱥᱤ ᱠᱟᱛᱟᱞᱮ ᱢᱮ, ᱚᱱᱟᱛᱮ ᱱᱚᱰᱮ ᱥᱤ ᱠᱟᱛᱟᱞᱮ ᱠᱟᱱᱟᱭ᱾ ᱱᱤᱛᱚᱜ ᱫᱚ ᱱᱚᱛᱮ ᱨᱮᱞᱮ ᱥᱟᱹᱨᱭᱟᱹ ᱦᱚᱪᱚᱭᱮᱫᱟ᱾ ᱱᱤᱛᱚᱜ ᱫᱚ ᱮᱱᱟᱱ ᱫᱚ ᱥᱤ ᱠᱮᱫᱟ, ᱱᱤᱛᱚᱜ ᱫᱚ ᱥᱟᱹᱨᱭᱟᱹᱣ ᱠᱟᱜ ᱠᱟᱱᱟᱭ᱾ The next day. ᱦᱟᱭ, ᱥᱟᱱᱟᱢ ᱠᱚᱜᱮ ᱤᱧᱟᱹᱜ ᱱᱤᱭᱩ ᱵᱞᱚᱜ ᱨᱮ ᱥᱟᱹᱜᱩᱱ ᱥᱮᱛᱟᱜ᱾ ᱟᱥᱚᱜ ᱠᱟᱹᱱᱟᱹᱧ ᱥᱟᱱᱟᱢ ᱴᱷᱤᱠ ᱜᱮ ᱦᱮᱱᱟᱜ ᱯᱮᱭᱟ ᱟᱨ ᱟᱞᱮ ᱦᱚᱸ ᱴᱷᱤᱠ ᱜᱮ ᱢᱮᱱᱟᱜ ᱞᱮᱭᱟ᱾ ᱛᱮᱦᱮᱧ ᱫᱚ ᱟᱹᱞᱩ ᱞᱮ ᱨᱚᱦᱚᱭ ᱞᱟᱹᱜᱤᱫ, ᱚᱱᱟᱛᱮ ᱵᱟᱲᱜᱮ ᱠᱚ ᱯᱩᱨᱟᱹ ᱵᱮᱥ ᱛᱮᱞᱮ ᱥᱟᱹᱨᱭᱟᱹᱣ ᱠᱮᱫᱟ᱾ ᱱᱚᱜᱼᱚ ᱱᱚᱝᱠᱟ ᱞᱮ ᱥᱟᱹᱨᱭᱟᱹᱣ ᱠᱟᱫᱟ᱾ ᱱᱤᱛᱚᱜ ᱫᱚ ᱦᱟᱸᱜ ᱞᱮ ᱡᱷᱚᱨᱟ ᱞᱮ ᱚᱨᱟ᱾ ᱱᱩᱭ ᱫᱚ ᱱᱚᱛᱮ ᱨᱮ ᱢᱳᱵᱟᱭᱤᱞ ᱮ ᱧᱮᱧᱮᱞ ᱠᱟᱱᱟ, ᱦᱟᱢᱮᱥᱟ ᱢᱳᱵᱟᱭᱤᱞ ᱮ ᱧᱮᱞᱟ ᱱᱩᱭ, ᱦᱟᱢᱮᱥᱟ ᱜᱮ᱾ ᱠᱟᱵᱷᱤ ᱯᱷᱨᱤ ᱵᱟᱭ ᱛᱟᱦᱮᱱᱟ᱾ ᱛᱷᱚᱲᱟ ᱜᱟᱱ ᱦᱚᱸ ᱴᱟᱭᱤᱢ ᱮ ᱧᱟᱢᱮ, ᱛᱩᱨᱟᱹᱛ ᱢᱳᱵᱟᱭᱤᱞ ᱮ ᱧᱮᱞᱟ᱾ ᱯᱩᱨᱟᱹ ᱮᱜᱮᱨᱮ ᱡᱚᱢ ᱫᱟ ᱤᱧ ᱴᱷᱮᱱ᱾ ᱡᱟᱦᱟᱱᱟᱜ ᱢᱮᱛᱟᱭᱟ ᱠᱷᱟᱡ ᱦᱟᱴ ᱦᱩᱴ ᱠᱟᱛᱮ ᱮ ᱯᱟᱨᱚᱢ ᱠᱟᱜ ᱠᱟᱱᱟᱭ᱾ ᱮᱭᱥᱟᱱ ᱦᱚᱲ ᱠᱟᱱᱟᱭ ᱱᱩᱭ, ᱵᱩᱡᱷᱟᱹᱣ ᱫᱟᱲᱮᱭᱟᱜ ᱠᱟᱱᱟ ᱯᱮ᱾ ᱱᱚᱜᱼᱚ ᱱᱚᱝᱠᱟ ᱡᱷᱚᱨᱟ ᱞᱮ ᱚᱨ ᱮᱫᱟ ᱵᱟᱵᱮᱨ ᱛᱤᱡ ᱠᱟᱛᱮ᱾ ᱱᱚᱛᱮ ᱨᱮ ᱪᱷᱩᱴᱤ ᱥᱟᱵ ᱠᱟᱫᱟ, ᱱᱚᱛᱮ ᱨᱮ ᱟᱡ ᱠᱚᱠᱚ ᱥᱟᱵ ᱠᱟᱫᱟ, ᱪᱷᱩᱴᱤ ᱟᱡ ᱠᱚᱠᱚ᱾ ᱱᱚᱜᱼᱚ ᱱᱚᱝᱠᱟ ᱨᱤᱢᱤᱞ ᱵᱟᱲᱟᱭᱮᱫᱟᱭ ᱥᱮ, ᱚᱱᱟ ᱛᱮᱞᱮ ᱥᱚᱪ ᱫᱟ ᱡᱚᱞᱫᱤ ᱞᱮ ᱨᱚᱦᱚᱭ ᱠᱩᱲᱟᱹᱣ ᱠᱟᱜᱼᱟ ᱟᱹᱞᱩ ᱦᱚᱸ, ᱵᱟᱠᱷᱟᱡ ᱫᱟᱜᱟ ᱠᱷᱟᱡ ᱱᱚᱰᱮ ᱵᱟᱭ ᱠᱟᱢᱟᱭ᱾ ᱨᱚᱦᱚᱭ ᱞᱟᱹᱜᱤᱫ᱾ ᱚᱱᱟ ᱫᱚ ᱞᱟᱢᱵᱟ ᱛᱮ ᱛᱟᱦᱮᱸ ᱞᱮᱱᱟ, ᱱᱚᱣᱟ ᱫᱚ ᱪᱚᱣᱲᱟᱭ ᱠᱤᱱ ᱱᱟᱹᱯᱤᱭᱮᱫᱟ᱾ ᱱᱚᱛᱮ ᱨᱮ ᱟᱹᱞᱩ ᱞᱮ ᱫᱚᱦᱚ ᱠᱟᱫᱟ, ᱱᱚᱸᱰᱮ ᱠᱷᱚᱡ ᱜᱮ ᱪᱷᱩᱴᱤ ᱤᱫᱤᱭᱮᱫᱟᱭ ᱟᱹᱞᱩ᱾ ᱤᱧ ᱦᱚᱸ ᱤᱫᱤ ᱜᱚᱲᱚᱣᱟᱭᱟ᱾ ᱤᱫᱤᱭᱮᱫᱟᱭ ᱫᱤᱯᱤᱞ ᱠᱟᱛᱮ᱾ ᱱᱚᱜᱼᱚ ᱱᱚᱝᱠᱟ ᱪᱷᱩᱴᱤ ᱫᱚᱦᱚ ᱤᱫᱤᱭᱮᱫ ᱠᱟᱱᱟᱭ, ᱤᱧ ᱦᱚᱸᱧ ᱫᱚᱦᱚ ᱦᱚᱨᱟᱭᱟ᱾ ᱱᱚᱛᱮ ᱠᱚ ᱪᱮᱛᱟᱱᱟ, ᱱᱚᱛᱮ ᱞᱮ ᱪᱮᱛᱟᱱ ᱮᱫᱟ ᱱᱚᱣᱟ ᱢᱮᱫ ᱥᱮᱫ᱾ ᱩᱞᱴᱟᱹ ᱯᱟᱞᱴᱟᱹ ᱟᱞᱚᱢ, ᱟᱞᱚᱢ ᱦᱟᱱᱛᱮ ᱱᱟᱛᱮ ᱱᱤᱛᱚᱜ, ᱟᱞᱚᱢ ᱚᱱᱠᱟ ᱛᱷᱚᱲᱟ᱾ ᱱᱚᱣᱟ ᱛᱮᱜᱮ ᱚᱨᱟ ᱦᱟᱸᱜ᱾ ᱪᱮᱫᱠᱟ ᱛᱟᱦᱮᱸ ᱠᱟᱱᱟ ᱱᱚᱣᱟ ᱫᱚ ᱯᱮᱦᱞᱮ ᱚᱱᱟ ᱠᱩᱲᱟᱹᱣ ᱞᱟᱹᱜᱤᱫ᱾ ᱚᱱᱟ ᱦᱤᱥᱟᱹᱵ ᱜᱤᱧ ᱧᱮᱞᱟ᱾ ᱱᱚᱜᱼᱚ ᱱᱚᱝᱠᱟ ᱞᱤᱧ ᱫᱚᱦᱚ ᱦᱚᱨᱟᱣ ᱫᱟ ᱤᱧ ᱟᱨ ᱪᱷᱩᱴᱩ᱾ ᱦᱟᱱᱛᱮ ᱦᱚᱸᱞᱤᱧ ᱫᱚᱦᱚᱣᱟᱜ ᱠᱟᱱᱟ ᱦᱟᱸᱜ᱾ ᱟᱨ ᱱᱚᱛᱮ ᱠᱤᱱ ᱛᱚᱯᱟ ᱦᱚᱨᱟᱭᱮᱫᱟ᱾ ᱱᱚᱝᱠᱟ ᱠᱤᱱ ᱛᱚᱯᱟ ᱦᱚᱨᱟᱭᱮᱫᱟ, ᱫᱷᱟᱹᱨᱤ ᱫᱷᱟᱹᱨᱤ ᱛᱮᱞᱤᱧ ᱫᱚᱦᱚ ᱦᱚᱨᱟ ᱠᱟᱫᱟ, ᱚᱱᱟ ᱛᱮᱜᱮ ᱠᱤᱱ ᱛᱚᱯᱟ ᱦᱚᱨᱟ ᱠᱟᱜ ᱠᱟᱱᱟ ᱚᱱᱟ ᱠᱚ᱾ ᱦᱚᱸᱜᱼᱚ ᱱᱚᱝᱠᱟ ᱡᱷᱚᱨᱟ ᱠᱤᱱ ᱚᱨ ᱠᱩᱲᱟᱹᱣ ᱠᱮᱫᱟ, ᱦᱚᱸᱜᱼᱚ ᱱᱚᱣᱟ ᱠᱚᱨᱮ ᱜᱚᱴᱟ ᱠᱤᱱ ᱡᱷᱚᱨᱟ ᱠᱤᱱ ᱚᱨ ᱠᱩᱲᱟᱹᱣ ᱠᱮᱫᱟ᱾ ᱱᱤᱛᱚᱜ ᱫᱚ ᱦᱟᱱᱛᱮ ᱟᱹᱞᱩ ᱛᱷᱚᱲᱟ ᱜᱟᱱ ᱵᱟᱹᱠᱤ ᱢᱮᱱᱟᱜ ᱛᱟᱞᱮᱭᱟ, ᱚᱱᱛᱮ ᱨᱮ ᱵᱟᱞᱮ ᱨᱚᱦᱚᱭ ᱠᱟᱫᱟ, ᱚᱱᱛᱮ ᱞᱮ ᱨᱚᱦᱚᱭᱟ ᱱᱤᱛᱚᱜ ᱫᱚ᱾ ᱱᱚᱣᱟ ᱠᱚᱨᱮ ᱫᱚ ᱜᱚᱴᱟ ᱠᱤᱱ ᱠᱩᱲᱟᱹᱣ ᱠᱮᱫᱟ, ᱡᱷᱚᱨᱟ ᱚᱨ ᱠᱩᱲᱟᱹᱣ ᱮᱱᱟ ᱜᱚᱴᱟ, ᱡᱟᱦᱟᱸ ᱡᱟᱦᱟᱸ ᱟᱹᱞᱩ ᱧᱩᱨ ᱠᱟᱜ ᱛᱟᱦᱮᱱᱟᱞᱤᱧ ᱤᱧ ᱟᱨ ᱪᱷᱩᱴᱤ, ᱚᱱᱟ ᱠᱚᱨᱮ ᱜᱚᱴᱟ ᱠᱩᱲᱟᱹᱣ ᱮᱱᱟ᱾ ᱪᱷᱩᱴᱤ ᱫᱚ ᱪᱤᱱᱛᱟᱹ ᱯᱟᱲᱟᱣ ᱮᱱᱟ᱾ ᱯᱩᱨᱟᱹ ᱰᱷᱮᱨ ᱜᱮ ᱥᱤᱛᱩᱝ ᱠᱟᱱᱟ, ᱚᱱᱟ ᱠᱷᱟᱹᱛᱤᱨ ᱛᱮ ᱪᱷᱩᱴᱤ ᱟᱨ ᱰᱚᱲᱚ ᱵᱤᱴᱤ ᱚᱱᱛᱮ ᱨᱮᱠᱤᱱ ᱩᱢᱩᱞ ᱠᱟᱱᱟ, ᱱᱤᱢ ᱫᱟᱨᱮ ᱞᱟᱛᱟᱨ ᱨᱮ ᱚᱸᱰᱮ ᱦᱮᱱᱟᱜ ᱠᱤᱱᱟ᱾ ᱡᱟᱦᱟᱱᱟᱜ ᱤᱧᱟᱹᱜ ᱵᱷᱤᱰᱤᱭᱳ ᱨᱮ ᱨᱚᱲ ᱨᱮᱭᱟᱜ ᱠᱟᱱ ᱛᱟᱵᱮᱱᱟ? ᱥᱟᱵᱥᱠᱨᱟᱭᱤᱵ ᱯᱮ, ᱟᱨ ᱡᱟᱦᱟᱸ ᱨᱮ ᱜᱟᱹᱞᱛᱤᱜ ᱠᱟᱱᱟ ᱛᱚ ᱚᱸᱰᱮ ᱠᱚᱢᱮᱱᱴ ᱨᱮ ᱞᱟᱹᱭ ᱯᱮ᱾ ᱛᱷᱚᱲᱟ ᱜᱟᱱ ᱞᱟᱡᱟᱜ ᱠᱟᱱᱟᱭ ᱪᱷᱩᱴᱤ, ᱚᱱᱟ ᱛᱮᱜᱮ ᱯᱩᱨᱟᱹ ᱥᱞᱳ ᱛᱮ ᱨᱚᱲ ᱮᱫᱟ, ᱵᱟᱠᱷᱟᱡ ᱱᱩᱭᱟᱜ ᱨᱚᱲ ᱯᱩᱨᱟᱹ ᱵᱟᱥᱛᱤ ᱨᱮ ᱟᱸᱡᱚᱢᱚᱜ ᱛᱟᱭᱟ, ᱚᱱᱠᱟᱭ ᱨᱚᱲᱟ ᱱᱩᱭ᱾ A few moments later. ᱢᱤᱫᱴᱮᱡ ᱯᱟᱨᱚᱴᱤ ᱫᱤᱠᱩᱭ ᱦᱮᱡ ᱠᱟᱛᱮ ᱱᱚᱜᱼᱚᱭ ᱯᱟᱨᱚᱴᱤ ᱞᱮ ᱦᱟᱛᱟᱣ ᱠᱮᱫᱟ᱾ ᱵᱟᱲᱜᱮ ᱨᱮ ᱦᱟᱸᱜ ᱞᱮ ᱡᱚᱢᱟ ᱦᱟᱸᱜ ᱱᱚᱣᱟ ᱯᱟᱨᱚᱴᱤ ᱥᱟᱱᱟᱢ ᱠᱚᱜᱮ᱾ ᱫᱟᱫᱟ ᱤᱱᱟᱹ ᱮᱡᱽ ᱨᱮᱱ ᱠᱟᱱᱟ, ᱦᱮᱸ᱾ ᱡᱚᱢ ᱫᱟᱞᱮ ᱱᱤᱛᱚᱜ ᱯᱟᱨᱚᱴᱤ, ᱯᱟᱨᱚᱴᱤ ᱱᱮ᱾ ᱜᱤᱫᱽᱨᱟᱹ ᱥᱮᱱ ᱞᱟᱹᱜᱤᱫ ᱯᱩᱨᱟᱹ ᱫᱟᱫᱟ ᱞᱤᱧ ᱦᱮᱡ ᱮᱱᱟ, ᱰᱚᱰᱚ ᱜᱮᱭᱟ ᱥᱮ᱾ ᱤᱧ ᱫᱚ ᱚᱠᱚᱭ ᱵᱟᱲᱟᱭ ᱜᱤᱫᱽᱨᱟᱹ ᱜᱮᱭᱟ ᱱᱮ᱾ ᱵᱮᱥ ᱵᱟᱥ ᱵᱩᱡᱷᱟᱹᱣ ᱫᱟ᱾ ᱜᱤᱫᱟᱹᱨ ᱜᱮᱭᱟ, ᱰᱚᱰᱚ ᱤᱥᱤᱱ ᱢᱮᱱᱟᱭ᱾ ᱟᱫᱚ ᱠᱷᱟᱴᱚ ᱜᱮᱭᱟ, ᱮᱠᱫᱚᱢ ᱯᱷᱩᱴᱩᱠ ᱯᱷᱩᱴᱩᱠ᱾ ᱩᱱᱤ ᱫᱚ ᱪᱮᱫ ᱦᱚᱸ ᱛᱟᱭ ᱠᱟᱹᱢᱤ ᱵᱟᱝ᱾ ᱵᱟᱥ ᱚᱱᱟ ᱯᱷᱟᱭᱤᱞ ᱠᱚ ᱛᱟᱦᱮᱱᱟ, ᱚᱱᱟ ᱠᱚ ᱠᱷᱟᱹᱞᱤ ᱨᱤᱯᱤᱴᱟᱭ ᱱᱚᱝᱠᱟ᱾ ᱠᱟᱴᱟ ᱠᱚᱜᱮ, ᱟᱨ ᱠᱷᱟᱹᱞᱤ ᱴᱟᱭᱤᱢ ᱮ ᱧᱟᱢᱟᱭ, ᱟᱨ ᱠᱷᱟᱹᱞᱤ ᱵᱟᱥ ᱚᱱᱟ ᱠᱟᱹᱵᱷᱤ ᱵᱮᱰ ᱠᱷᱟᱹᱞᱤ ᱨᱳᱡᱽ ᱦᱤᱞᱳᱜ ᱫᱚ ᱥᱟᱯᱷᱟ ᱜᱮ ᱛᱟᱦᱮᱱᱟ ᱚᱱᱟ ᱫᱚ, ᱟᱭᱥᱤᱭᱩ ᱨᱮᱱᱟᱜ ᱫᱚ᱾ ᱠᱷᱟᱹᱞᱤ ᱠᱮᱢᱤᱠᱮᱞ ᱛᱮ ᱵᱟᱥ ᱚᱱᱟ᱾ ᱦᱟᱹᱱᱤ ᱤᱭᱟᱹ ᱥᱟᱺᱜᱤᱧ ᱩᱱᱤ ᱵᱟᱞᱮ ᱮᱢ ᱠᱮᱫᱮᱭᱟ, ᱩᱱᱤ ᱪᱟ ᱠᱟᱱᱟ ᱛᱚ ᱦᱟᱱᱛᱮ᱾ ᱩᱱᱤ ᱜᱮ ᱢᱮᱱᱫᱟᱭ ᱪᱮ ᱮᱠᱫᱚᱢ, ᱢᱮᱱᱫᱟ ᱠᱤ ᱤᱧ ᱫᱚ ᱡᱟᱦᱟᱸ ᱫᱚ ᱡᱟᱦᱟᱸ ᱞᱮᱠᱟ ᱜᱮ, ᱟᱫᱚ ᱟᱠᱚ ᱫᱚᱠᱚ ᱚᱸᱰᱮ ᱠᱚ ᱠᱟᱹᱢᱤᱭᱮᱫᱟ, ᱚᱸᱰᱮ ᱜᱮ ᱥᱟᱱᱟᱢ ᱠᱚ ᱮᱞᱟᱡᱚᱜ ᱠᱟᱱᱟ ᱥᱮ? ᱛᱚ ᱚᱱᱟ ᱠᱷᱟᱹᱛᱤᱨ ᱥᱟᱱᱟᱢ ᱠᱚ ᱵᱩᱡᱽ ᱟᱠᱟᱫ ᱠᱚᱣᱟ ᱰᱚᱠᱴᱚᱨ ᱠᱚ ᱥᱮ ᱥᱟᱱᱟᱢ᱾ ᱚᱠᱚᱭᱴᱟᱜ ᱮ ᱠᱷᱟᱭ ᱠᱟᱱᱟ, ᱦᱚᱸ ᱱᱤᱱᱟᱹᱜ ᱜᱟᱱ ᱞᱮ ᱨᱚᱦᱚᱭ ᱠᱮᱫᱟ, ᱦᱚᱸ ᱱᱤᱱᱟᱹᱜ ᱜᱟᱱ ᱞᱮ ᱨᱚᱦᱚᱭ ᱠᱮᱫᱟ, ᱟᱫᱷᱟ ᱫᱚ ᱦᱚᱸ ᱚᱱᱛᱮ ᱵᱟᱹᱠᱤ ᱜᱮ ᱛᱟᱞᱮᱭᱟ, ᱚᱱᱟ ᱫᱚ ᱜᱟᱯᱟ ᱥᱮᱛᱟᱜ ᱞᱮ ᱨᱚᱦᱚᱭᱟ᱾ ᱱᱤᱛᱚᱜ ᱰᱷᱮᱨ ᱜᱮ ᱥᱚᱢᱚᱭ ᱦᱩᱭᱱᱟ ᱥᱮ, ᱚᱱᱟ ᱠᱷᱟᱹᱛᱤᱨ ᱛᱮᱜᱮ᱾ ᱟᱨ ᱛᱮᱦᱮᱧ ᱫᱤᱯᱟᱣᱞᱤ ᱦᱚᱸ ᱫᱤᱯᱟᱣᱞᱤ ᱠᱟᱱᱟ, ᱞᱚᱪᱷᱢᱤ ᱯᱩᱡᱟ, ᱚᱱᱟ ᱠᱷᱟᱹᱛᱤᱨ ᱛᱮᱜᱮ ᱟᱫᱷᱟ ᱜᱮᱞᱮ ᱨᱚᱦᱚᱭ ᱠᱮᱫᱟ ᱱᱚᱣᱟ ᱠᱚᱨᱮ᱾ ᱜᱟᱯᱟ ᱥᱮᱛᱟᱜ ᱨᱮ ᱦᱟᱸᱜ ᱠᱩᱲᱟᱹ ᱜᱚᱫᱚᱜ ᱜᱮᱭᱟ ᱛᱩᱨᱟᱹᱛ᱾ ᱱᱚᱛᱮ ᱨᱮᱠᱤᱱ ᱫᱩᱲᱩᱵ ᱠᱟᱱᱟ ᱱᱩᱠᱤᱱ ᱫᱚ ᱚᱨ ᱵᱟᱲᱟ ᱠᱟᱛᱮ᱾ ᱱᱤᱛᱚᱜ ᱫᱚ ᱱᱚᱛᱮ ᱨᱮ ᱥᱩᱱᱩᱢ ᱞᱤᱧ ᱫᱩᱞ ᱵᱟᱲᱟᱣᱟᱜ ᱠᱟᱱᱟ ᱫᱤᱭᱟ ᱨᱮ᱾ ᱦᱚᱸ ᱱᱚᱰᱮ ᱥᱟᱱᱟᱢ ᱫᱤᱭᱟ ᱞᱤᱧ ᱫᱚᱦᱚ ᱟᱠᱟᱫᱟ ᱟᱨ ᱱᱚᱰᱮ ᱜᱮ ᱱᱚᱣᱟ ᱥᱩᱱᱩᱢ ᱞᱤᱧ ᱫᱩᱞ ᱠᱩᱲᱟᱹᱣᱟᱜ ᱠᱟᱱᱟ ᱦᱟᱸᱜ᱾ ᱦᱟᱴᱟᱜ ᱨᱮ ᱫᱚᱦᱚ ᱨᱟᱭᱫᱟ, ᱱᱤᱛᱚᱜ ᱦᱟᱸᱜ ᱞᱤᱧ ᱤᱫᱤᱭᱟ ᱦᱟᱸᱜ᱾ ᱱᱤᱛᱚᱜ ᱫᱚ ᱫᱤᱭᱟ ᱞᱤᱧ ᱫᱚᱦᱚ ᱨᱟᱭᱫᱟ᱾ ᱫᱩᱣᱟᱹᱨ ᱫᱤᱭᱟ᱾ ᱧᱩᱛ ᱜᱮᱭᱟ, ᱚᱱᱟᱛᱮ ᱤᱱᱟᱹᱜ ᱵᱮᱥᱛᱮ ᱵᱟᱝ ᱧᱮᱞᱚᱜ ᱠᱟᱱᱟ ᱜᱚᱴᱟ ᱜᱮ᱾ ᱞᱟᱭᱤᱴ ᱫᱚ ᱢᱮᱱᱟᱜ ᱜᱮᱭᱟ, ᱯᱟᱨ ᱵᱷᱳᱞᱴᱮᱡᱽ ᱵᱟᱹᱱᱩᱜᱼᱟ᱾ ᱠᱩᱞᱦᱤ ᱨᱮᱦᱚᱸ ᱱᱚᱝᱠᱟ ᱠᱚ ᱡᱩᱞ ᱠᱟᱫᱟ ᱚᱲᱟᱜ ᱚᱲᱟᱜ ᱨᱮ ᱥᱟᱱᱟᱢ ᱠᱚᱜᱮ᱾ ᱧᱮᱞ ᱫᱟᱲᱮᱭᱟᱜ ᱠᱟᱱᱟ ᱯᱮ᱾ ᱱᱚᱣᱟ ᱫᱚ ᱟᱞᱮᱭᱟᱜ ᱠᱩᱞᱦᱤ ᱠᱟᱱᱟ᱾ ᱱᱚᱜᱼᱚ ᱱᱚᱝᱠᱟ ᱜᱚᱴᱟ ᱜᱮ ᱡᱩᱞ ᱟᱠᱟᱱᱟ᱾ ᱱᱤᱛᱚᱜ ᱫᱚ ᱫᱚᱠᱟᱱ ᱨᱮ ᱫᱤᱭᱟᱹᱧ ᱡᱩᱞ ᱠᱟᱜ ᱠᱟᱱᱟ᱾ ᱦᱮᱡ ᱮᱱᱟᱹᱧ ᱚᱲᱟᱜ ᱠᱷᱚᱡ ᱫᱚ, ᱮᱱᱟᱱ ᱨᱮᱜᱮ ᱩᱫᱩᱜ ᱟᱯᱮ ᱛᱟᱦᱮᱱᱤᱧ ᱠᱩᱞᱦᱤ ᱨᱮ, ᱚᱸᱰᱮ ᱜᱮ ᱦᱤᱡᱩᱜ ᱠᱟᱱ ᱛᱟᱦᱮᱱᱟ᱾ ᱱᱤᱛᱚᱜ ᱫᱚ ᱱᱚᱰᱮ ᱫᱚᱠᱟᱱ ᱨᱮᱜᱮ ᱡᱩᱞ ᱵᱟᱲᱟ ᱠᱟᱜᱼᱟ᱾ ᱱᱚᱣᱟ ᱠᱚᱨᱮᱧ ᱫᱚᱦᱚᱣᱟᱜᱼᱟ ᱫᱩᱣᱟᱹᱨ ᱫᱩᱣᱟᱹᱨ ᱡᱟᱭᱜᱟ ᱨᱮ᱾ ᱜᱚᱴᱟ ᱡᱩᱞ ᱵᱟᱲᱟ ᱯᱩᱨᱟᱹᱣ ᱠᱤᱫᱟᱹᱧ, ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱵᱚᱱᱫ ᱵᱟᱲᱟ ᱠᱟᱜᱼᱟ ᱞᱤᱧ ᱱᱤᱛᱚᱜ ᱫᱚ, ᱚᱲᱟᱜ ᱨᱮᱦᱚᱸ ᱛᱷᱚᱲᱟ ᱜᱟᱱ ᱤᱭᱟᱹ ᱦᱩᱭᱩᱜᱼᱟ ᱥᱮ᱾ ᱱᱩᱭ ᱫᱚ ᱱᱩᱭ ᱨᱮᱱ ᱜᱟᱛᱮ ᱠᱟᱱᱟᱭ᱾ ᱦᱮᱸ, ᱯᱨᱚᱥᱟᱫ ᱯᱮ ᱡᱚᱢ ᱠᱷᱟᱱ᱾ ᱯᱨᱚᱥᱟᱫ, ᱱᱚᱰᱮ ᱛᱷᱚᱲᱟ ᱜᱟᱱ ᱯᱩᱡᱟᱹ ᱵᱟᱲᱟ ᱦᱩᱭ ᱞᱮᱱᱟ, ᱚᱱᱟ ᱯᱨᱚᱥᱟᱫ ᱜᱮ ᱮᱢᱚᱜ ᱠᱟᱱᱟᱭ᱾ ᱫᱚᱠᱟᱱ ᱛᱟᱦᱮᱸ ᱞᱮᱱᱟ, ᱚᱱᱟ ᱛᱮᱜᱮ ᱞᱤᱧ ᱯᱩᱡᱟᱹ ᱠᱮᱫᱟ ᱱᱚᱰᱮ ᱫᱚ᱾ ᱱᱤᱛᱚᱜ ᱜᱮ ᱚᱲᱟᱜ ᱞᱮ ᱵᱚᱞᱚᱭᱮᱱᱟ, ᱱᱩᱠᱤᱱ ᱫᱚᱠᱤᱱ ᱫᱩᱲᱩᱵ ᱟᱠᱟᱱᱟ ᱱᱚᱛᱮ ᱨᱮ᱾ ᱱᱩᱭ ᱚᱠᱟ ᱥᱮᱫ ᱮᱱᱟᱭ? ᱱᱩᱭ ᱫᱚ ᱦᱟᱢᱮᱥᱟ ᱠᱷᱟᱹᱞᱤ ᱵᱟᱠᱣᱟᱥ ᱤᱭᱟᱹ ᱨᱮ ᱛᱟᱦᱮᱱᱟᱭ, ᱠᱟᱵᱷᱤ ᱠᱩᱪᱷ ᱢᱚᱛ, ᱮᱠᱫᱚᱢ ᱯᱩᱨᱟᱹ ᱫᱷᱩᱸᱫᱷᱟ ᱞᱮᱠᱟ ᱛᱟᱦᱮᱱᱟᱭ᱾ ᱠᱟᱵᱷᱤ ᱜᱟᱹᱫᱩᱨᱟᱭ ᱛᱚ ᱠᱟᱵᱷᱤ ᱪᱤᱠᱟᱹᱜᱼᱟᱭ, ᱥᱚᱢᱟᱡᱽ ᱨᱮ ᱵᱟᱝ᱾ ᱱᱤᱛᱚᱜ ᱫᱚ ᱩᱱᱠᱤᱱ ᱯᱩᱲᱤᱧ ᱤᱫᱤᱭᱟᱠᱤᱱᱟ, ᱯᱩᱲᱤ ᱱᱤᱛᱚᱜ ᱫᱚ ᱡᱚᱢ ᱴᱟᱭᱤᱢ ᱦᱩᱭᱱᱟ ᱠᱷᱟᱱ ᱱᱤᱛᱚᱜ ᱫᱚ᱾ ᱱᱚᱜᱼᱚ ᱱᱚᱛᱮ ᱨᱮ ᱥᱟᱱᱟᱢ ᱠᱚ ᱞᱟᱹᱜᱤᱫ ᱟᱹᱜᱩ ᱠᱮᱫᱟ, ᱯᱮ ᱦᱚᱲ ᱞᱟᱹᱜᱤᱫ᱾ ᱡᱚᱢ ᱠᱟᱛᱮ ᱠᱤᱱ ᱧᱮᱞᱟ, ᱠᱩᱞᱤ ᱠᱤᱱᱤᱧ ᱪᱮᱫ ᱞᱮᱠᱟ ᱥᱤᱵᱤᱞ ᱠᱤᱱᱟ ᱩᱛᱩ ᱠᱤ, ᱤᱧᱤᱧ ᱵᱮᱱᱟᱣ ᱠᱟᱫᱟ ᱥᱮ᱾ ᱦᱮᱸ ᱢᱟ, ᱡᱚᱢ ᱞᱟᱜᱟᱭ ᱵᱮᱱ ᱟᱵᱮᱱ ᱜᱮ ᱯᱷᱟᱥᱴ, ᱟᱨ ᱞᱟᱹᱭᱟᱹᱧ ᱵᱮᱱ ᱪᱮᱫ ᱞᱮᱠᱟ ᱥᱤᱵᱤᱞ ᱠᱤᱱᱟ᱾ ᱮᱠ ᱱᱚᱢᱵᱚᱨ᱾ ᱡᱩᱴᱷᱮ ᱡᱩᱴᱷᱮ ᱫᱚ ᱟᱞᱚ ᱵᱮᱱ ᱨᱚᱲᱟ, ᱥᱚᱪᱪᱮ ᱥᱚᱪᱪᱮ ᱨᱚᱲ ᱵᱮᱱ᱾ ᱥᱟᱹᱨᱤᱱᱟᱜ ᱜᱮ ᱟᱭᱢᱟ ᱥᱤᱵᱤᱞ ᱠᱟᱱᱟ᱾ ᱟᱪᱪᱷᱟ, ᱟᱢ ᱡᱤ? ᱤᱧ ᱫᱚ ᱵᱟᱝ ᱥᱤᱵᱤᱞ ᱠᱟᱱᱟ᱾ ᱥᱤᱵᱤᱞ ᱠᱟᱱ ᱜᱮᱭᱟ᱾ ᱵᱟᱹᱲᱤᱡ ᱵᱚᱫᱢᱟᱥ ᱜᱮ ᱱᱮ, ᱠᱟᱵᱷᱤ ᱤᱧᱟᱹᱜ ᱵᱟᱭ ᱛᱟᱨᱤᱯᱷ ᱵᱟᱭ ᱥᱟᱦᱟᱭᱟ᱾ ᱟᱨ ᱠᱟᱵᱷᱤ ᱵᱟᱭ ᱛᱟᱨᱤᱯᱷ, ᱯᱟᱨ ᱮᱴᱟᱜ ᱠᱩᱲᱤᱭᱟᱜ ᱫᱚ ᱵᱚᱦᱩᱛ ᱛᱟᱨᱤᱯᱷ ᱟᱭ᱾ ᱤᱛᱱᱟ ᱥᱩᱱᱫᱚᱨ ᱠᱩᱲᱤ, ᱤᱛᱱᱟ ᱥᱩᱱᱫᱚᱨ ᱠᱩᱲᱤ᱾ ᱠᱚᱲᱟ ᱜᱤᱫᱽᱨᱟᱹ ᱠᱚᱫᱚ ᱵᱟᱲᱟᱭ ᱜᱮᱭᱟ ᱯᱮ, ᱚᱱᱟᱛᱮ ᱤᱜᱱᱳᱨ ᱠᱚᱯᱮ᱾ ᱡᱚᱢ ᱢᱮ, ᱡᱚᱢ ᱢᱮ᱾ ᱢᱟ ᱛᱚᱵᱮ ᱠᱷᱟᱱ ᱱᱚᱰᱮ ᱜᱮ ᱵᱷᱤᱰᱤᱭᱳᱧ ᱢᱩᱪᱟᱹᱫ ᱮᱫᱟ᱾ ᱥᱟᱱᱟᱢ ᱠᱚᱜᱮ ᱡᱚᱦᱟᱨ, ᱟᱨ ᱠᱩᱥᱤᱭᱟᱜ ᱠᱟᱱᱟ ᱯᱮ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱟᱨ ᱡᱟᱦᱟᱸ ᱨᱮ ᱜᱟᱹᱞᱛᱤ ᱠᱟᱱᱟ ᱚᱸᱰᱮ ᱫᱚ ᱠᱚᱢᱮᱱᱴ ᱨᱮ ᱞᱟᱹᱭ ᱛᱟᱵᱚᱱ ᱯᱮ᱾ ᱥᱟᱱᱟᱢ ᱠᱚᱜᱮ ᱵᱟᱭ ᱵᱟᱭ᱾